ᱯᱳᱭᱞᱳ ᱨᱮ ᱞᱟᱹᱭ ᱠᱮᱫᱟ, ᱱᱩᱱᱟᱹᱜ ᱰᱟᱢᱟᱰᱳᱞ ᱯᱚᱨᱤᱥᱛᱷᱤᱛᱤ ᱨᱮ ᱪᱮᱫ ᱮᱢ ᱪᱤᱠᱟᱹᱭᱟ ᱢᱟᱥᱮ? ᱵᱟᱨᱭᱟ ᱯᱟᱨᱜᱟᱱᱟ ᱠᱤᱱ ᱛᱟᱯᱟᱢ ᱠᱟᱱᱟ, ᱦᱟᱱᱛᱮ ᱢᱟᱹᱡᱷᱤ ᱚᱠᱚᱭ ᱪᱚᱭ ᱚᱠᱟ ᱴᱷᱤᱸᱰᱩᱣᱟᱹ ᱠᱟᱫᱮᱭᱟ, ᱦᱮᱸ, ᱱᱟᱛᱮ ᱵᱟᱨᱭᱟ ᱡᱟᱦᱮᱨ ᱠᱚ ᱵᱮᱱᱟᱣ ᱠᱮᱫᱟ, ᱦᱚᱞᱟ ᱢᱟᱫᱷᱮᱨ ᱩᱲᱤᱥᱥᱟ ᱨᱮ ᱤᱭᱟᱹ ᱠᱚ ᱜᱳᱞᱟᱯ ᱵᱟᱦᱟ ᱠᱚ ᱵᱚᱸᱜᱟ ᱠᱮᱫᱟ᱾ ᱢᱟᱥᱮ ᱟᱢ ᱵᱟᱰᱟᱭ ᱠᱟᱜ ᱠᱷᱟᱱ ᱥᱟᱨᱡᱚᱢ ᱵᱟᱦᱟ, ᱥᱟᱨᱡᱚᱢ ᱠᱚ, ᱢᱟᱛᱠᱚᱢ ᱠᱚ, ᱜᱮᱞᱮ ᱠᱚ, ᱵᱮᱞᱮ ᱠᱚ ᱮᱢᱟ ᱜᱚᱸᱥᱟᱭ, ᱱᱚᱣᱟ ᱜᱮ ᱡᱩᱫᱤ ᱵᱟᱢ ᱵᱟᱲᱟᱭ ᱠᱷᱟᱱ ᱜᱳᱞᱟᱯ ᱦᱚᱸᱢ ᱟᱢ ᱦᱮᱸ ᱥᱤᱠᱟᱹᱨ ᱠᱟᱜᱼᱟ᱾ ᱢᱮᱱᱠᱷᱟᱱ ᱜᱳᱞᱟᱯ ᱵᱟᱦᱟ ᱵᱚᱸᱜᱟ ᱫᱚ ᱟᱵᱚ ᱥᱟᱱᱛᱟᱲ ᱡᱟᱹᱛ ᱴᱷᱮᱱ ᱢᱤᱫᱴᱟᱝ ᱚᱯᱚᱢᱟᱱ ᱠᱟᱱᱟ᱾ ᱟᱨ ᱱᱚᱣᱟ ᱤᱫᱤ ᱠᱟᱛᱮ ᱤᱧ ᱱᱩᱱᱟᱹᱜ ᱛᱟᱹᱥᱤᱞ ᱠᱟᱛᱮ ᱤᱧ ᱨᱚᱲᱟ ᱪᱮᱫᱟᱜ? ᱨᱚᱲ ᱨᱮᱱᱟᱜ ᱠᱟᱨᱚᱱ ᱢᱮᱱᱟᱜᱼᱟ᱾ ᱠᱟᱨᱚᱱ ᱚᱱᱟ ᱵᱚᱸᱜᱟ ᱵᱩᱨᱩ ᱠᱷᱚᱱᱟᱜ ᱜᱮ, ᱚᱱᱟ ᱥᱚᱢᱟᱡᱽ ᱥᱟᱶᱛᱟ ᱠᱷᱚᱱᱟᱜ ᱜᱮ ᱢᱟᱱᱣᱟ ᱠᱚ ᱵᱟᱧᱪᱟᱜ ᱨᱮᱱᱟᱜ ᱢᱤᱫᱴᱟᱝ ᱰᱟᱦᱟᱨ ᱢᱮᱱᱟᱜᱼᱟ᱾ ᱟᱵᱚ ᱫᱚ ᱥᱟᱶ ᱥᱟᱶ ᱛᱟᱦᱮᱱ ᱦᱚᱲ ᱠᱟᱱᱟ ᱵᱚᱱ᱾ ᱱᱚᱜᱼᱚᱭ ᱡᱮ ᱥᱟᱶ ᱥᱟᱶ ᱛᱟᱦᱮᱱ ᱠᱟᱛᱷᱟ ᱜᱮᱛᱚ ᱥᱟᱶᱛᱟ ᱠᱟᱛᱷᱟ ᱠᱟᱱᱟ᱾ ᱥᱟᱶᱛᱟ ᱨᱮᱱᱟᱜ ᱤᱝᱨᱮᱡᱤ ᱪᱮᱫ? ᱥᱳᱥᱟᱞ, ᱥᱳᱥᱟᱭᱴᱤ, ᱥᱳᱥᱤᱭᱳ, ᱱᱚᱣᱟ ᱠᱟᱱᱟ ᱛᱚ᱾ ᱥᱳᱥᱤᱭᱳ ᱡᱟᱦᱟᱸᱭ ᱠᱚ ᱞᱟᱹᱭ ᱠᱟᱱᱟ, ᱩᱱᱠᱩ ᱥᱳᱥᱤᱭᱳ ᱠᱚ ᱵᱟᱰᱟᱭᱟ? ᱤᱝᱨᱮᱡᱽ ᱥᱳᱥᱤᱭᱳ ᱢᱮᱱᱛᱮ ᱡᱟᱦᱟᱸ ᱤᱝᱨᱮᱡᱤ ᱯᱟᱹᱨᱥᱤ ᱠᱟᱱᱟ ᱛᱚ, ᱤᱝᱨᱮᱡᱽ ᱠᱚ ᱥᱳᱥᱤᱭᱳ ᱠᱚ ᱵᱟᱰᱟᱭᱟ ᱪᱮᱫ ᱠᱟᱱᱟ? ᱥᱮ ᱥᱳᱥᱤᱭᱳ ᱡᱟᱦᱟᱸ ᱠᱟᱱᱟ, ᱚᱱᱟ ᱨᱮᱱᱟᱜ ᱵᱮᱵᱚᱥᱛᱷᱟ ᱠᱚ ᱴᱷᱮᱱ ᱢᱮᱱᱟᱜᱼᱟ? ᱢᱮᱱᱟᱜᱼᱟ? ᱵᱟᱹᱱᱩᱜᱼᱟ᱾ ᱟᱵᱚ ᱡᱟᱦᱟᱸ ᱵᱚ ᱵᱟᱰᱟᱭ ᱠᱟᱫᱟ, ᱫᱤᱠᱩ ᱠᱚ ᱞᱟᱹᱭ ᱫᱟ ᱥᱚᱢᱟᱡᱽ, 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 ᱵᱤᱨᱟᱴ ᱵᱮᱯᱟᱨ᱾ ᱩᱱᱠᱩ ᱴᱷᱮᱱ ᱥᱚᱢᱟᱡᱽ ᱢᱮᱱᱟᱜᱼᱟ ᱠᱤ? ᱡᱩᱫᱤ ᱵᱚᱱ ᱢᱮᱱᱟᱜ ᱠᱷᱟᱱ ᱞᱟᱹᱭ ᱛᱟᱵᱚᱱ ᱯᱮ ᱢᱟ ᱚᱠᱟ ᱠᱚ᱾ ᱟᱡ ᱢᱟᱢᱟ ᱨᱮᱱ ᱠᱩᱲᱤ ᱜᱤᱫᱽᱨᱟᱹ ᱟᱨ ᱟᱡ ᱡᱷᱤ ᱨᱮᱱ ᱠᱚᱲᱟ ᱜᱤᱫᱽᱨᱟᱹ ᱵᱟᱯᱞᱟ ᱜᱟᱱᱚᱜᱼᱟ᱾ ᱟᱫᱚ ᱠᱤᱱ ᱞᱟᱹᱭᱫᱟ ᱥᱚᱢᱟᱡᱽ ᱠᱟᱱᱟ, ᱦᱮᱸᱥᱮ? ᱟᱢᱟᱜ ᱯᱟᱥᱮᱨ ᱚᱲᱟᱜ ᱨᱮᱱ ᱢᱤᱫᱴᱟᱝ ᱦᱚᱲᱮ ᱜᱩᱨ ᱠᱚᱜᱼᱟ, ᱩᱱᱤ ᱨᱟᱯᱟᱜ ᱠᱚ ᱤᱫᱤᱭᱮᱭᱟ, ᱟᱡ ᱫᱚ ᱥᱟᱭᱤᱰ ᱠᱷᱚᱱᱟᱜ ᱠᱚᱭᱚᱜᱟᱭ᱾ ᱱᱚᱣᱟ ᱫᱚ ᱥᱚᱢᱟᱡᱽ ᱠᱟᱱᱟ? ᱟᱢᱟᱜ ᱚᱲᱟᱜ ᱨᱮ ᱠᱚᱲᱟ ᱜᱤᱫᱽᱨᱟᱹᱢ ᱵᱟᱯᱞᱟᱭ ᱠᱟᱱ ᱛᱟᱢᱟ, ᱥᱟᱭᱤᱰ ᱠᱷᱚᱱᱟᱜ ᱠᱚᱭᱚᱜᱟ, ᱵᱟᱢ ᱱᱮᱣᱛᱟ ᱟᱠᱟᱫᱮ ᱠᱷᱟᱱ, ᱥᱚᱢᱟᱡᱽ ᱠᱟᱱᱟ? ᱵᱟᱝ᱾ ᱢᱤᱫᱴᱟᱝ ᱥᱟᱱᱛᱟᱲ ᱟᱛᱳ ᱢᱤᱫᱴᱟᱝ ᱵᱟᱭ ᱞᱟᱹᱭᱮᱫ ᱛᱟᱦᱮᱱᱟ ᱥᱮ ᱵᱟᱝ ᱱᱚᱰᱮ? ᱢᱤᱫᱴᱟᱝ ᱥᱳᱭᱞᱮᱱᱫᱟ, ᱢᱤᱫᱴᱟᱝ ᱥᱟᱱᱛᱟᱲ ᱟᱛᱳ ᱢᱤᱫᱴᱟᱝ ᱤᱭᱩᱱᱤᱠ ᱠᱟᱱᱟ᱾ ᱫᱟᱨᱟᱭ ᱠᱟᱱ ᱫᱤᱱ ᱨᱮ ᱟᱯᱮ ᱚᱞᱚᱜ ᱯᱟᱲᱦᱟᱣ ᱠᱚᱲᱟ ᱠᱩᱲᱤ ᱜᱤᱫᱽᱨᱟᱹ ᱫᱚ ᱚᱱᱟ ᱜᱮᱯᱮ ᱠᱟᱹᱢᱤᱭᱟ᱾ ᱥᱟᱱᱛᱟᱲ ᱥᱟᱶᱛᱟ ᱥᱟᱡᱟᱣ ᱠᱟᱜ, ᱥᱟᱢᱴᱟᱣ ᱠᱟᱜ ᱜᱮ ᱟᱞᱮᱭᱟᱜ ᱠᱟᱹᱢᱤ ᱠᱟᱱᱟ᱾ ᱟᱨ ᱥᱟᱱᱛᱟᱲ ᱥᱮ ᱥᱟᱱᱛᱟᱲ ᱴᱷᱮᱱ ᱡᱟᱦᱟᱸ ᱥᱳᱥᱤᱭᱳ ᱥᱟᱶᱛᱟ ᱧᱩᱛᱩᱢᱟᱱ ᱢᱤᱫᱴᱟᱝ ᱫᱚᱨᱥᱚᱱ ᱢᱮᱱᱟᱜᱼᱟ, ᱚᱱᱟ ᱯᱮ ᱦᱟᱭᱞᱟᱭᱤᱴ ᱥᱮ ᱣᱟᱨᱞᱰ ᱨᱮᱱ ᱦᱚᱲ ᱴᱷᱮᱱ᱾ ᱚᱱᱟ ᱫᱚ ᱱᱚᱰᱮ ᱤᱱᱰᱤᱭᱟ ᱨᱮᱱ ᱦᱚᱲ ᱫᱚ ᱪᱮᱫ ᱵᱟᱠᱚ ᱪᱤᱠᱟᱹ ᱫᱟᱲᱮᱭᱟᱜᱼᱟ, ᱟᱵᱚ ᱫᱚ ᱜᱚᱴᱟ ᱫᱩᱱᱤᱭᱟᱹ ᱨᱮᱱ ᱦᱚᱲ ᱠᱚ ᱥᱚᱢᱤᱦᱚ ᱵᱚᱱᱟ᱾ ᱢᱟᱨᱥᱟᱞᱮ ᱞᱟᱹᱭ ᱞᱮᱫ ᱡᱮᱨᱩᱡᱟᱞᱟᱢ ᱠᱷᱟᱹᱛᱤᱨ ᱡᱮᱢᱚᱱ ᱞᱟᱹᱲᱦᱟᱹᱭ ᱦᱩᱭᱱᱟ, ᱟᱵᱚ ᱱᱚᱰᱮ ᱵᱚᱱ ᱵᱟᱲᱟᱭᱮᱫ ᱠᱚ, ᱩᱱᱠᱩ ᱵᱟᱲᱟᱭ ᱦᱩᱭᱩᱜ ᱛᱟᱠᱚᱣᱟ ᱢᱤᱫᱴᱟᱝ ᱟᱛᱳ ᱪᱮᱫ ᱠᱟᱱᱟ, ᱟᱛᱳ ᱨᱮ ᱪᱮᱫ ᱢᱤᱫᱴᱟᱝ ᱥᱤᱥᱴᱮᱢ, ᱱᱚᱣᱟ ᱫᱚ ᱫᱚᱨᱥᱚᱱ ᱠᱟᱱᱟ᱾ ᱪᱟᱨᱴᱤ ᱠᱷᱟᱱᱤ ᱵᱮᱯᱟᱨ ᱫᱚ ᱵᱟᱝ ᱠᱟᱱᱟ᱾ ᱟᱵᱚᱨᱮᱱ ᱦᱟᱯᱲᱟᱢ ᱠᱚᱠᱚ ᱞᱟᱹᱭᱟ, ᱢᱚᱬᱮ ᱜᱚᱴᱟᱝ ᱥᱩᱫᱷᱟᱹ ᱛᱮ ᱢᱟᱹᱱᱢᱤ ᱦᱚᱲᱢᱚ ᱛᱮᱭᱟᱨ ᱢᱮᱱᱟᱜᱼᱟ᱾ ᱯᱚᱧᱪᱚ ᱤᱱᱫᱨᱤᱭᱚ, ᱢᱮᱫ ᱡᱩᱫᱤ ᱠᱟᱬᱟ ᱜᱮᱛᱟᱢᱟ ᱵᱷᱟᱹᱭ, ᱛᱟᱭᱱᱚᱢ ᱥᱮᱫ ᱠᱷᱚᱱ ᱚᱠᱚᱭ ᱯᱷᱟᱭᱤᱴ ᱢᱮᱭᱟ ᱥᱮ, ᱟᱢ ᱵᱟᱢ ᱵᱩᱡᱽ ᱫᱟᱲᱮᱭᱟᱜᱼᱟ᱾ ᱵᱩᱡᱽ ᱫᱟᱲᱮᱭᱟᱜ ᱟᱢ? ᱤᱧ ᱡᱩᱫᱤ ᱢᱚᱪᱟ ᱵᱟᱝ ᱛᱟᱦᱮᱱ ᱛᱤᱧᱟᱹ, ᱵᱟᱹᱧ ᱨᱚᱲ ᱫᱟᱲᱮᱭᱟᱜᱼᱟ᱾ ᱱᱚᱜᱼᱚᱭ ᱡᱮ ᱢᱚᱬᱮ ᱜᱚᱴᱟᱝ ᱢᱮᱱᱟᱜᱼᱟ ᱥᱮ ᱦᱚᱲᱢᱚ ᱨᱮ, ᱱᱚᱜᱼᱚ ᱱᱟ ᱢᱚᱬᱮ ᱜᱚᱴᱟᱝ ᱡᱤᱱᱤᱥ ᱜᱮ ᱢᱤᱫᱴᱟᱝ ᱟᱢ ᱫᱚᱭ ᱠᱚᱢᱯᱞᱤᱴ ᱮᱫ ᱢᱮᱭᱟ᱾ ᱛᱚ ᱟᱭᱢᱟ ᱜᱟᱱ ᱱᱚᱝᱠᱟᱱᱟᱜ ᱛᱷᱩᱛᱤ ᱢᱮᱱᱟᱜᱼᱟ᱾ ᱛᱷᱩᱛᱤ ᱢᱟᱱᱮ ᱪᱮᱫ? ᱟᱵᱚ ᱥᱟᱶᱛᱟ ᱨᱮ ᱢᱮᱱᱟᱜᱼᱟ ᱱᱚᱣᱟ ᱫᱚ᱾ ᱟᱨᱮ ᱢᱚᱬᱮ ᱦᱚᱲ ᱥᱤᱥᱴᱮᱢ ᱛᱚ ᱟᱨ ᱤᱧᱤᱧ ᱞᱟᱹᱭ ᱟᱯᱮ ᱠᱟᱱᱟ ᱠᱤ? ᱱᱚᱣᱟ ᱢᱟ ᱟᱢᱟᱜ ᱟᱛᱳ ᱨᱮ ᱢᱮᱱᱟᱜᱼᱟ᱾ ᱢᱚᱬᱮ ᱠᱚ ᱛᱩᱨᱩᱭ ᱠᱚ ᱵᱚᱸᱜᱟ ᱵᱩᱨᱩ ᱚᱠᱟ ᱨᱮ ᱢᱮᱱᱟᱜ ᱠᱚᱣᱟ? ᱟᱢᱟᱜ ᱟᱛᱳ ᱨᱮ ᱢᱮᱱᱟᱜᱼᱟ᱾ ᱟᱨ ᱛᱮᱦᱮᱧ ᱵᱩᱨᱩ ᱫᱷᱟᱥᱟᱣ ᱵᱷᱟᱥᱟᱣ ᱨᱮᱱᱟᱜ ᱠᱟᱛᱷᱟ ᱞᱟᱹᱭᱩᱜ ᱠᱟᱱᱟ, ᱵᱩᱨᱩ ᱫᱚ ᱚᱠᱚᱭ ᱠᱟᱱᱟ? ᱵᱩᱨᱩ ᱫᱚ ᱵᱚᱸᱜᱟ ᱠᱟᱱᱟ ᱟᱵᱚ ᱴᱷᱮᱱ᱾ ᱟᱨ ᱛᱮᱦᱮᱧ ᱚᱱᱟ ᱠᱚ ᱱᱤᱭᱮ ᱠᱚ ᱡᱷᱚᱛᱚ ᱟᱹᱰᱤ ᱠᱤᱪᱷᱩ ᱦᱩᱭᱩᱜ ᱠᱟᱱᱟ, ᱟᱯᱮ ᱯᱮ ᱧᱮᱞ ᱮᱫᱟ᱾ ᱵᱩᱨᱩ ᱛᱟᱲᱟᱣ ᱢᱮ, ᱥᱟᱨᱡᱚᱢ ᱢᱟᱜ ᱢᱮ, ᱟᱹᱰᱤ ᱠᱤᱪᱷᱩ ᱦᱩᱭᱩᱜ ᱠᱟᱱᱟ᱾ ᱥᱟᱱᱛᱟᱲ ᱫᱚ ᱥᱮ ᱯᱩᱨᱟᱹ ᱵᱤᱥᱥᱚ ᱛᱚᱛᱛᱚ ᱥᱮ ᱚᱱᱟ ᱯᱮ ᱴᱤᱠᱟᱹᱜ ᱥᱤᱸᱫᱩᱨ, ᱤᱞᱮᱠᱴᱨᱚᱱ, ᱯᱨᱳᱴᱚᱱ ᱟᱨ ᱱᱤᱭᱩᱴᱨᱚᱱ ᱛᱮ ᱥᱚᱨᱜᱚ ᱢᱚᱧᱪᱚ ᱯᱟᱛᱟᱞ ᱟᱨ ᱞᱤᱴᱤᱞ ᱵᱚᱭ ᱟᱨ ᱯᱷᱮᱴ ᱵᱚᱭ, ᱚᱱᱟ ᱯᱚᱨᱚᱢᱟᱱᱩ ᱨᱮᱱᱟᱜ ᱡᱟᱦᱟᱸ ᱫᱟᱲᱮ ᱠᱟᱱᱟ, ᱟᱨ ᱟᱯᱮ ᱡᱟᱦᱟᱸ ᱯᱷᱤᱡᱤᱠᱥ ᱨᱮᱯᱮ ᱯᱟᱲᱦᱟᱣ ᱠᱟᱫᱟ, ᱤᱞᱮᱠᱴᱨᱚᱱ, ᱯᱨᱳᱴᱚᱱ, ᱱᱤᱭᱩᱴᱨᱚᱱ, ᱯᱮ ᱴᱤᱠᱟᱹᱜ ᱥᱤᱸᱫᱩᱨ ᱛᱮ ᱚᱱᱟ ᱡᱟᱦᱮᱨ ᱵᱩᱴᱟᱹ ᱨᱮ ᱥᱤᱞ ᱢᱮᱱᱟᱜᱼᱟ᱾ ᱟᱯᱮ ᱡᱮᱢᱚᱱ ᱚᱞᱚᱜ ᱯᱟᱲᱦᱟᱜ ᱯᱮ ᱥᱮᱬᱟᱭᱟ ᱥᱮ, ᱚᱱᱠᱟ ᱜᱮ ᱥᱟᱶᱛᱟ ᱥᱮᱫ ᱦᱚᱸ ᱠᱚᱭᱚᱜ ᱦᱩᱭᱩᱜ ᱛᱟᱯᱮᱭᱟ᱾ ᱥᱟᱶᱛᱟ ᱥᱮᱫ ᱯᱮ ᱠᱚᱭᱚᱜ, ᱛᱤᱥ ᱜᱟᱱ ᱯᱮ ᱠᱩᱠᱞᱤ ᱠᱟᱫᱟ, ᱯᱮ ᱴᱤᱠᱟᱹᱜ ᱥᱤᱸᱫᱩᱨ ᱫᱚ ᱪᱮᱫᱟᱜ ᱱᱟᱭᱠᱮ ᱵᱟᱵᱟ? ᱵᱷᱩᱣᱟᱹᱝ ᱰᱟᱱᱴᱤᱡ ᱨᱮ ᱥᱤᱸᱫᱩᱨ ᱫᱚ ᱪᱮᱫᱟᱜ ᱱᱟᱭᱠᱮ ᱵᱟᱵᱟ? ᱥᱤᱸᱫᱩᱨ ᱜᱮ ᱵᱟᱝ ᱪᱮᱫ ᱠᱟᱱᱟ? ᱥᱤᱸᱫᱩᱨ ᱜᱮ ᱵᱟᱝ ᱢᱚᱞᱚᱝ ᱨᱮ ᱪᱮᱫᱟᱜ ᱟᱨᱟᱣ ᱞᱟᱜᱟᱣ ᱦᱩᱭᱩᱜᱼᱟ? ᱱᱚᱣᱟ ᱠᱩᱠᱞᱤ ᱨᱟᱠᱟᱵ ᱯᱮ᱾ ᱪᱮᱫᱟᱜ ᱯᱮ ᱨᱟᱠᱟᱵᱟ? ᱱᱚᱣᱟ ᱫᱚ ᱥᱚᱨᱮᱥᱚᱜ ᱨᱮᱱᱟᱜ ᱜᱩᱱ ᱠᱟᱱᱟ᱾ ᱟᱢ ᱡᱩᱫᱤ ᱱᱚᱣᱟ ᱠᱚ ᱵᱟᱢ ᱵᱟᱲᱟᱭᱟ, ᱩᱱᱤ ᱢᱟ ᱢᱮᱛᱟᱢ ᱜᱮᱭᱟ, ᱟᱢ ᱫᱚ ᱦᱮᱲᱟᱜ ᱠᱟᱞᱚᱴ ᱟᱞᱚᱢ ᱤᱫᱤᱭᱟ, ᱪᱮᱫ ᱪᱮᱫ ᱞᱟᱡᱟᱣ ᱜᱮᱢ ᱵᱩᱡᱷᱟᱹᱣᱟ᱾ ᱞᱟᱡᱟᱣ ᱵᱟᱠᱷᱟᱱᱮ᱾ ᱢᱮᱱᱠᱷᱟᱱ ᱟᱢᱮᱢ ᱵᱟᱰᱟᱭᱟ ᱡᱮ ᱢᱟᱱᱮ ᱱᱚᱣᱟ ᱦᱟᱹᱨᱭᱟᱹᱲ ᱟᱨ ᱟᱨᱟᱜ ᱫᱚ ᱢᱟᱱᱮ ᱱᱩᱭᱟᱜ ᱥᱤᱢᱵᱚᱞ ᱢᱮᱱᱟᱜᱼᱟ ᱦᱮᱲᱟᱜ ᱠᱟᱞᱚᱴ ᱨᱮ, ᱱᱚᱣᱟ ᱢᱟ ᱵᱟᱢ ᱵᱟᱲᱟᱭᱟ ᱥᱮ᱾ ᱟᱹᱰᱤᱜᱟᱱ ᱠᱟᱛᱷᱟ ᱢᱮᱱᱟᱜᱼᱟ᱾ ᱵᱟᱝ ᱵᱟᱰᱟᱭ ᱛᱮ ᱵᱟᱭᱨᱤ ᱠᱚᱣᱟᱜ ᱵᱷᱤᱞᱠᱤ ᱛᱮ ᱟᱞᱚᱢ ᱵᱷᱤᱲᱠᱟᱹᱜᱼᱟ, ᱡᱟᱦᱟᱸ ᱠᱟᱛᱷᱟ ᱢᱮᱱᱟᱜᱼᱟ᱾ ᱫᱤᱠᱩᱭ ᱵᱷᱤᱲᱠᱟᱹᱣ ᱢᱮᱜᱮᱭᱟᱭ᱾ ᱟᱢ ᱡᱩᱫᱤ ᱟᱢᱟᱜ ᱴᱨᱮᱱ ᱞᱟᱭᱤᱱ ᱴᱨᱮᱠ ᱠᱷᱚᱱᱟᱜ ᱮᱢ ᱚᱪᱚᱜ ᱠᱟᱱᱟ ᱥᱮ, ᱛᱟᱦᱞᱮᱢ ᱪᱟᱵᱟᱣ᱾ ᱢᱤᱫᱴᱟᱝ ᱡᱤᱱᱤᱥ ᱯᱟᱹᱛᱭᱟᱹᱣ ᱫᱚᱦᱚᱭ ᱯᱮ, ᱢᱤᱫᱴᱟᱝ ᱡᱤᱱᱤᱥ ᱯᱟᱹᱛᱭᱟᱹᱣ ᱥᱮ ᱠᱚᱱᱯᱷᱤᱰᱮᱱᱥ ᱫᱚᱦᱚᱭ ᱯᱮ, ᱤᱧᱟᱹᱜ ᱡᱟᱦᱟᱸ ᱜᱮ ᱢᱮᱱᱟᱜᱼᱟ ᱥᱮ, ᱚᱱᱟ ᱫᱚ ᱤᱧᱟᱹᱜ ᱥᱚᱨᱮᱥᱟᱜ ᱠᱟᱱ ᱛᱤᱧᱟᱹ᱾ ᱵᱟᱹᱠᱤ ᱪᱮᱫ ᱢᱮᱱᱟᱜᱼᱟ, ᱜᱷᱟᱥᱟᱣ ᱠᱟᱛᱮ ᱚᱱᱟ ᱩᱰᱩᱠ ᱨᱮᱱᱟᱜ ᱯᱨᱮᱠᱴᱤᱥ᱾ ᱟᱢ ᱡᱮᱢ ᱪᱷᱚᱸᱪᱟ ᱚᱲᱟᱜ ᱨᱮ, ᱚᱱᱟ ᱦᱚᱸ ᱯᱨᱮᱠᱴᱤᱥ ᱠᱟᱱᱟ᱾ ᱟᱢ ᱡᱮᱢ ᱥᱮᱨᱮᱧᱟ, ᱢᱟᱹᱭ ᱛᱟᱹᱠᱤᱱ ᱠᱤᱱ ᱥᱮᱨᱮᱧ ᱠᱮᱫᱟ, ᱱᱚᱣᱟ ᱯᱨᱮᱠᱴᱤᱥ ᱠᱟᱱᱟ᱾ ᱥᱮᱨᱮᱧ ᱛᱟᱢ, ᱫᱩᱨᱟᱹᱝ ᱛᱟᱢ, ᱮᱱᱮᱡ ᱛᱟᱢ, ᱡᱷᱚᱛᱚ ᱜᱮ᱾ ᱞᱟᱜᱽᱲᱮ ᱮᱱᱮᱡ ᱨᱮ ᱜᱟᱸᱰᱮ ᱛᱮᱯᱮ ᱦᱤᱞᱟᱹᱜᱼᱟ, ᱵᱷᱩᱜᱳᱞ ᱨᱮ ᱟᱯᱮ ᱯᱮ ᱯᱟᱲᱦᱟᱣ ᱠᱟᱫᱟ ᱩᱛᱛᱚᱨᱟᱭᱚᱱ ᱫᱚᱠᱠᱷᱤᱱᱟᱭᱚᱱ᱾ ᱟᱯᱮ ᱨᱩᱢ ᱰᱟᱠᱟᱣ ᱥᱚᱢᱚᱭ ᱯᱮ ᱟᱸᱡᱚᱢ ᱠᱟᱫᱟ, ᱟᱯᱮ ᱫᱚ ᱜᱚᱸᱥᱟᱭ ᱫᱟᱜ ᱫᱤᱥᱚᱢ ᱵᱩᱞᱩᱝ ᱫᱤᱥᱚᱢ ᱯᱮ ᱫᱟᱬᱟᱱᱟ᱾ ᱜᱚᱸᱥᱟᱭ, ᱛᱮᱦᱮᱧ ᱫᱚ ᱟᱞᱮ ᱫᱚ ᱱᱚᱝᱠᱟᱱ ᱢᱩᱦᱤᱢ ᱨᱮᱞᱮ ᱯᱟᱲᱟᱣ ᱟᱠᱟᱱᱟ᱾ ᱚᱠᱟ ᱠᱟᱱᱟ ᱫᱟᱜ ᱫᱤᱥᱚᱢ ᱵᱩᱞᱩᱝ ᱫᱤᱥᱚᱢ? ᱟᱯᱮ ᱥᱳᱨᱚ ᱡᱚᱜᱚᱛ ᱜᱮᱞᱟᱠᱥᱤ ᱯᱮ ᱯᱟᱲᱦᱟᱣ ᱮᱫᱟ, ᱟᱯᱮᱭᱟᱜ ᱚᱲᱟᱜ ᱨᱮ ᱚᱱᱟ ᱨᱮᱱᱟᱜ ᱪᱚᱨᱪᱟ ᱢᱮᱱᱟᱜᱼᱟ, ᱵᱟᱯᱮ ᱵᱩᱡᱽ ᱫᱟᱲᱮᱭᱟᱜ ᱠᱟᱱᱟ᱾ ᱵᱩᱡᱽ ᱞᱟᱜᱟᱣ ᱟᱯᱮ᱾ ᱤᱧ ᱞᱟᱹᱭᱫᱟᱹᱧ, ᱩᱱᱤ IAS ᱥᱟᱞᱟᱜ ᱟᱯᱮ ᱯᱮ ᱠᱷᱟᱹᱯᱟᱹᱨᱤ ᱞᱟᱹᱜᱤᱫ ᱛᱚ, ᱠᱷᱟᱹᱯᱟᱹᱨᱤ ᱢᱟᱲᱟᱝ ᱨᱮ ᱟᱯᱮ ᱚᱱᱟ ᱵᱟᱲᱟᱭ ᱫᱚᱨᱠᱟᱨ᱾ ᱠᱷᱟᱹᱯᱟᱹᱨᱤ ᱢᱟᱲᱟᱝ ᱨᱮ ᱚᱱᱟ ᱚᱠᱟ ᱦᱤᱞᱳᱜ ᱯᱮ ᱵᱟᱲᱟᱭᱟ ᱥᱮ, ᱩᱱᱤ IAS ᱫᱚ ᱟᱯᱮ ᱠᱩᱴᱵᱩᱨ ᱠᱟᱛᱮᱭ ᱡᱚᱦᱟᱨ ᱟᱯᱮᱭᱟ ᱟᱨᱠᱤ᱾ ᱟᱨ ᱟᱵᱚ ᱢᱟ ᱱᱤᱛ ᱢᱤᱱᱤᱢᱟᱢ ᱜᱮ ᱵᱟᱵᱚ ᱵᱟᱰᱟᱭᱮᱫᱟ᱾ ᱥᱟᱨᱡᱚᱢ ᱟᱨ ᱢᱟᱛᱠᱚᱢ ᱮᱢ ᱢᱟᱜ ᱞᱮᱠᱷᱟᱱ ᱟᱢᱟᱜ ᱡᱮᱞ ᱦᱩᱭᱩᱜᱼᱟ, ᱢᱤᱱᱤᱢᱟᱢ ᱵᱟᱰᱟᱭ ᱱᱚᱣᱟ᱾ 3 ᱞᱚᱠᱠᱷᱚ ᱥᱟᱨᱡᱚᱢ ᱫᱟᱨᱮ ᱢᱟᱜ ᱮᱱᱟ᱾ ᱟᱯᱮ ᱢᱤᱫᱴᱟᱝ ᱜᱟᱱ ᱯᱮ ᱨᱚᱲ ᱫᱟᱲᱮ ᱠᱟᱣᱫᱟ ᱥᱮ ᱟᱯᱮ ᱠᱷᱚᱱᱟᱜ ᱟᱨᱦᱚᱸ ᱫᱟᱫᱟ ᱛᱟᱠᱚ ᱡᱟᱦᱟᱸᱭ ᱟᱯᱮ ᱠᱷᱚᱱᱟᱜ ᱞᱟᱦᱟ ᱡᱟᱦᱟᱸᱭ MA ᱠᱚ ᱯᱟᱥ ᱟᱠᱟᱫᱟ, ᱢᱤᱫᱴᱟᱝ ᱜᱟᱱ IAS officer ᱠᱚ ᱤᱭᱟᱹ ᱫᱟᱲᱮ ᱠᱟᱫ ᱠᱤᱱᱟ, ᱠᱚᱞᱟᱨ ᱠᱚ ᱥᱟᱵ ᱫᱟᱲᱮ ᱠᱟᱫ ᱠᱤᱱᱟ? IAS ᱠᱟᱱᱟᱢ᱾ ᱟᱢ ᱴᱷᱮᱱ ᱫᱚ ᱱᱚᱣᱟ ᱫᱚ ᱯᱞᱟᱥ ᱯᱚᱭᱮᱱᱴ ᱫᱚ ᱚᱠᱟᱨᱮ ᱠᱟᱱᱟ? ᱥᱟᱨᱡᱚᱢ ᱫᱟᱨᱮ ᱫᱚ ᱟᱢ ᱫᱚ ᱴᱷᱟᱹᱠᱩᱨ ᱠᱟᱱ ᱛᱟᱢᱟ᱾ ᱥᱩᱛᱚᱨᱟᱝ ᱩᱱᱠᱩ ᱡᱮ ᱱᱩᱱᱟᱹᱜ ᱚᱵᱤᱪᱟᱨ ᱪᱟᱞᱟᱜ ᱠᱟᱱᱟ, ᱱᱩᱱᱟᱹᱜ ᱵᱟᱯᱮ ᱫᱷᱟᱨᱚᱱᱟ ᱫᱟᱲᱮᱭᱟᱜᱼᱟ, ᱩᱱᱟᱹᱜ ᱚᱵᱤᱪᱟᱨ ᱪᱟᱞᱟᱜ ᱠᱟᱱᱟ᱾ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱹᱴᱷᱩᱣᱟᱹ ᱠᱚᱣᱟ ᱛᱮᱜᱮ ᱯᱨᱚᱛᱷᱚᱢ ᱴᱟᱨᱜᱮᱴ ᱛᱟᱭ ᱪᱮᱫᱟᱜ? ᱩᱱᱤ ᱧᱮᱞ ᱫᱟᱭ ᱛᱚ᱾ ᱯᱳᱭᱞᱳ ᱨᱮ ᱞᱟᱹᱭ ᱠᱮᱫᱟ, ᱱᱩᱱᱟᱹᱜ ᱰᱟᱢᱟᱰᱳᱞ ᱯᱚᱨᱤᱥᱛᱷᱤᱛᱤ ᱨᱮ ᱪᱮᱫ ᱮᱢ ᱪᱤᱠᱟᱹᱭᱟ ᱢᱟᱥᱮ? ᱵᱟᱨᱭᱟ ᱯᱟᱨᱜᱟᱱᱟ ᱠᱤᱱ ᱛᱟᱯᱟᱢ ᱠᱟᱱᱟ, ᱦᱟᱱᱛᱮ ᱢᱟᱹᱡᱷᱤ ᱚᱠᱚᱭ ᱪᱚ ᱚᱠᱟ ᱴᱷᱤᱸᱜᱩ ᱠᱟᱫᱮᱭᱟ, ᱦᱮᱸ, ᱱᱟᱛᱮ ᱵᱟᱨᱭᱟ ᱡᱟᱦᱮᱨ ᱠᱚ ᱵᱮᱱᱟᱣ ᱠᱮᱫᱟ, ᱦᱚᱞᱟ ᱢᱟᱫᱷᱮᱨ ᱩᱲᱤᱥᱥᱟ ᱨᱮ ᱤᱭᱟᱹ ᱠᱚ ᱜᱳᱞᱟᱯ ᱵᱟᱦᱟ ᱠᱚ ᱵᱚᱸᱜᱟ ᱠᱮᱫᱟ᱾ ᱢᱟᱥᱮ, ᱵᱟᱢ ᱵᱟᱰᱟᱭ ᱠᱟᱜ ᱠᱷᱟᱱ ᱥᱟᱨᱡᱚᱢ ᱵᱟᱦᱟ, ᱥᱟᱨᱡᱚᱢ ᱠᱚ, ᱢᱟᱛᱠᱚᱢ ᱠᱚ, ᱜᱮᱞᱮ ᱠᱚ, ᱵᱮᱞᱮ ᱠᱚ ᱮᱢᱟ ᱜᱚᱸᱥᱟᱭ, ᱱᱚᱣᱟ ᱜᱮ ᱡᱩᱫᱤ ᱵᱟᱢ ᱵᱟᱲᱟᱭ ᱠᱷᱟᱱ ᱜᱳᱞᱟᱯ ᱦᱚᱸᱢ ᱟᱢ ᱦᱮᱸ ᱥᱤᱠᱟᱹᱨ ᱠᱟᱜᱼᱟ᱾ ᱢᱮᱱᱠᱷᱟᱱ ᱜᱳᱞᱟᱯ ᱵᱟᱦᱟ ᱵᱚᱸᱜᱟ ᱫᱚ ᱟᱵᱚ ᱥᱟᱱᱛᱟᱲ ᱡᱟᱹᱛ ᱴᱷᱮᱱ ᱢᱤᱫᱴᱟᱝ ᱚᱯᱚᱢᱟᱱ ᱠᱟᱱᱟ᱾ ᱟᱨ ᱱᱚᱣᱟ ᱤᱫᱤ ᱠᱟᱛᱮ ᱤᱧ ᱱᱩᱱᱟᱹᱜ ᱛᱟᱹᱥᱤᱞ ᱠᱟᱛᱮ ᱤᱧ ᱨᱚᱲᱟ ᱪᱮᱫᱟᱜ? ᱨᱚᱲ ᱨᱮᱱᱟᱜ ᱠᱟᱨᱚᱱ ᱢᱮᱱᱟᱜᱼᱟ᱾ ᱠᱟᱨᱚᱱ ᱚᱱᱟ ᱵᱚᱸᱜᱟ ᱵᱩᱨᱩ ᱠᱷᱚᱱᱟᱜ ᱜᱮ, ᱚᱱᱟ ᱥᱚᱢᱟᱡᱽ ᱥᱟᱶᱛᱟ ᱠᱷᱚᱱᱟᱜ ᱜᱮ ᱢᱟᱱᱣᱟ ᱠᱚ ᱵᱟᱧᱪᱟᱜ ᱨᱮᱱᱟᱜ ᱢᱤᱫᱴᱟᱝ ᱰᱟᱦᱟᱨ ᱢᱮᱱᱟᱜᱼᱟ, ᱠᱚᱢᱯᱞᱤᱴ ᱰᱟᱦᱟᱨ ᱢᱮᱱᱟᱜᱼᱟ᱾ ᱟᱨ ᱱᱚᱣᱟ ᱠᱚᱢᱯᱞᱤᱴ ᱰᱟᱦᱟᱨ ᱠᱮᱴᱮᱡ ᱥᱟᱺᱦᱤᱡ ᱥᱟᱢᱴᱟᱣ ᱥᱟᱹᱛ ᱠᱟᱛᱮ ᱯᱟᱹᱴᱷᱩᱣᱟᱹ ᱜᱟᱶᱛᱟᱭ ᱞᱤᱯᱤᱵᱚᱫᱽᱫᱷᱚ᱾ ᱛᱮᱦᱮᱧ ᱢᱤᱫᱴᱟᱝ ᱥᱟᱱᱛᱟᱲ ᱟᱹᱛᱩ ᱥᱮᱫ ᱟᱯᱮ ᱡᱩᱫᱤ ᱯᱮ ᱪᱟᱞᱟᱜᱼᱟ, ᱟᱯᱮ ᱡᱟᱦᱟᱸ ᱩᱱᱤᱧ ᱞᱟᱹᱭ ᱠᱮᱫ ᱫᱚ ᱢᱚᱬᱮ ᱠᱚ ᱥᱤᱥᱴᱮᱢ ᱨᱮᱱᱟᱜ ᱜᱚᱨᱚᱵᱽ, ᱯᱷᱟᱭᱤᱵᱷ ᱢᱮᱱ ᱥᱤᱥᱴᱮᱢ ᱨᱮᱱᱟᱜ ᱜᱚᱨᱚᱵᱽ, ᱢᱚᱬᱮ ᱠᱚ ᱛᱩᱨᱩᱭ ᱠᱚ ᱨᱮᱱᱟᱜ ᱵᱚᱸᱜᱟ ᱵᱩᱨᱩ ᱟᱹᱨᱤᱪᱟᱹᱞᱤ ᱞᱮᱠᱟ ᱟᱯᱮ ᱚᱸᱰᱮ ᱵᱟᱯᱮ ᱧᱮᱞᱟ᱾ ᱡᱟᱦᱟᱸ ᱥᱟᱱᱛᱟᱲ ᱟᱹᱛᱩ ᱠᱟᱱᱟ, ᱥᱟᱱᱛᱟᱲ ᱟᱹᱛᱩ ᱞᱮᱠᱟ ᱟᱯᱮ ᱵᱟᱯᱮ ᱧᱮᱞᱟ᱾ ᱡᱟᱦᱟᱸᱭ ᱡᱩᱫᱤ ᱢᱤᱫᱴᱟᱝ ᱮᱴᱟᱜ ᱦᱚᱲ ᱟᱨᱦᱚᱸ ᱯᱮ ᱤᱫᱤᱭᱮᱭᱟ, ᱟᱯᱮ ᱜᱮ ᱵᱟᱯᱮ ᱧᱮᱞ ᱴᱷᱤᱠᱟᱹᱭᱟ ᱚᱱᱟ ᱥᱟᱱᱛᱟᱲ ᱟᱹᱛᱩ ᱠᱟᱱᱟ ᱢᱮᱱᱛᱮ᱾ ᱱᱚᱣᱟ ᱫᱚ ᱚᱵᱚᱠᱠᱷᱚᱭ ᱠᱟᱱᱟ ᱟᱵᱚ ᱴᱷᱮᱱ᱾ ᱟᱫᱚ ᱟᱢ ᱠᱤ ᱚᱱᱟ ᱠᱟᱱᱟᱢ? ᱛᱮᱦᱮᱧ ᱢᱤᱫᱴᱟᱝ ᱥᱟᱱᱛᱟᱲ ᱟᱹᱛᱩ ᱨᱮ ᱡᱟᱦᱟᱸ ᱥᱟᱱᱛᱟᱲᱟᱜ ᱪᱤᱛᱨᱚ ᱵᱟᱝ ᱧᱮᱞᱚᱜ ᱠᱟᱱᱟ, ᱚᱱᱟ ᱠᱷᱟᱹᱛᱤᱨ ᱫᱟᱭᱤ ᱠᱤ ᱟᱢ ᱠᱟᱱᱟᱢ? ᱥᱮ ᱱᱚᱝᱠᱟ ᱛᱟᱦᱮᱸ ᱠᱟᱱᱟ ᱠᱤ? ᱟᱢ ᱡᱩᱫᱤᱢ ᱚᱞᱚᱜ ᱯᱟᱲᱦᱟᱜ ᱥᱮᱬᱟᱜ ᱠᱟᱱ ᱠᱷᱟᱱ ᱥᱮ, ᱟᱢᱟᱜ ᱜᱮᱱᱮᱨ ᱪᱚᱠᱠᱷᱩ, ᱢᱟᱱᱮ ᱜᱮᱱᱮᱨ ᱫᱩᱣᱟᱨ ᱡᱩᱫᱤ ᱵᱟᱝ ᱡᱷᱤᱡᱩᱜ ᱛᱟᱢᱟ, ᱛᱟᱦᱚᱞᱮ ᱟᱢᱟᱜ ᱚᱞᱚᱜ ᱯᱟᱲᱦᱟᱜ ᱨᱮᱱᱟᱜ ᱫᱟᱢ ᱛᱟᱦᱮᱱᱟ? ᱵᱟᱝ ᱛᱟᱦᱮᱱᱟ᱾ ᱦᱮᱸ ᱥᱮ ᱵᱟᱝ? ᱟᱯᱮ ᱯᱮ ᱯᱚᱨᱤᱠᱠᱷᱟ ᱯᱮ ᱪᱟᱞᱟᱜᱼᱟ, SI ᱯᱚᱨᱤᱠᱠᱷᱟ ᱦᱚᱞᱟ ᱦᱩᱭᱱᱟ, ᱦᱮᱸ ᱥᱮ? ᱟᱫᱚ ᱚᱸᱰᱮ ᱢᱟ ᱫᱤᱠᱩ ᱦᱚᱸᱭ ᱫᱩᱲᱩᱵ ᱠᱟᱱᱟ, ᱟᱢ ᱦᱚᱸᱢ ᱫᱩᱲᱩᱵ ᱟᱠᱟᱱᱟ᱾ ᱫᱤᱠᱩ ᱥᱚᱨᱮᱥᱟ ᱥᱮ ᱟᱢᱮᱢ ᱥᱚᱨᱮᱥᱟ, ᱚᱸᱰᱮ ᱢᱟ ᱤᱭᱟᱹ ᱦᱩᱭᱩᱜ ᱛᱟᱢᱟ ᱥᱮ ᱵᱟᱝ? ᱢᱤᱫᱴᱟᱝ ᱠᱷᱮᱛᱨᱮ ᱨᱮᱫᱚ ᱵᱟᱝ, ᱡᱚᱛᱚ ᱠᱷᱮᱛᱨᱮ ᱨᱮᱜᱮ ᱟᱢ ᱥᱚᱨᱮᱥᱟ ᱟᱨ ᱵᱚᱱ ᱥᱚᱨᱮᱥᱟ, ᱜᱷᱟᱥᱟᱣ ᱢᱟᱡᱟᱣ ᱛᱮᱫ ᱵᱟᱹᱠᱤ ᱢᱮᱱᱟᱜᱼᱟ᱾ ᱛᱚ ᱚᱱᱟ ᱛᱮᱜᱮ ᱤᱧ ᱫᱚ ᱚᱠᱛᱚ ᱦᱚᱭᱛᱳ ᱵᱮᱥᱤ ᱵᱟᱹᱱᱩᱜ ᱛᱟᱵᱚᱱᱟ ᱛᱮᱦᱮᱧ, ᱠᱷᱟᱹᱞᱤᱧ ᱞᱟᱹᱭᱟ, ᱯᱳᱭᱞᱳ ᱨᱮ ᱢᱤᱫᱴᱟᱝ ᱯᱚᱡᱤᱴᱤᱵᱷ ᱢᱟᱭᱤᱱᱰ, ᱯᱚᱡᱤᱴᱤᱵᱷ ᱢᱮᱱᱴᱟᱞᱤᱴᱤ ᱟᱵᱚ ᱞᱟᱹᱜᱤᱫ ᱛᱮᱭᱟᱨ ᱯᱮ᱾ ᱟᱢ ᱞᱟᱹᱜᱤᱫ ᱛᱮᱭᱟᱨ ᱢᱮ, ᱟᱢ ᱟᱭᱳ ᱞᱟᱹᱜᱤᱫ ᱛᱮᱭᱟᱨ ᱢᱮ, ᱟᱢ ᱵᱟᱵᱟ ᱞᱟᱹᱜᱤᱫ ᱛᱮᱭᱟᱨ ᱢᱮ, ᱟᱢᱟᱜ ᱚᱲᱟᱜ ᱞᱟᱹᱜᱤᱫ ᱛᱮᱭᱟᱨ ᱢᱮ, ᱟᱢᱟᱜ ᱡᱟᱦᱮᱨ ᱵᱚᱸᱜᱟ ᱞᱟᱹᱜᱤᱫ ᱛᱮᱭᱟᱨ ᱢᱮ, ᱟᱢᱨᱮᱱ ᱢᱟᱹᱡᱷᱤ ᱢᱚᱬᱮ ᱦᱚᱲ ᱠᱚ ᱞᱟᱹᱜᱤᱫ ᱛᱮᱭᱟᱨ ᱢᱮ᱾ ᱫᱩᱱᱤᱭᱟᱹ ᱨᱮ ᱡᱟᱦᱟᱸ ᱛᱤᱱᱟᱹᱜ ᱫᱷᱚᱨᱚᱢ, ᱡᱟᱦᱟᱸ ᱛᱤᱱᱟᱹᱜ ᱟᱹᱨᱤᱪᱟᱹᱞᱤ, ᱡᱟᱦᱟᱸᱭ ᱡᱟᱦᱟᱸ ᱞᱮᱠᱟ ᱜᱮᱠᱚ ᱠᱟᱨᱵᱟᱨ ᱦᱚᱪᱚᱱᱚᱜ, ᱚᱱᱟ ᱨᱮᱱᱟᱜ ᱚᱨᱤᱡᱤᱱ ᱛᱮᱫ ᱫᱚ ᱟᱵᱚ ᱴᱷᱮᱱ ᱢᱮᱱᱟᱜᱼᱟ᱾ ᱚᱨᱤᱡᱤᱱ ᱛᱮᱫ ᱫᱚ ᱟᱵᱚ ᱴᱷᱮᱱ ᱢᱮᱱᱟᱜᱼᱟ᱾ ᱪᱮᱫᱟᱜ? ᱠᱟᱨᱚᱱ ᱟᱢ ᱫᱷᱟᱹᱨᱛᱤ ᱥᱤᱨᱡᱚᱱ ᱨᱮᱱᱟᱜ ᱠᱟᱛᱷᱟ ᱫᱚ ᱟᱢ ᱜᱮᱢ ᱵᱟᱰᱟᱭᱟ᱾ ᱫᱷᱟᱹᱨᱛᱤ ᱥᱤᱨᱡᱚᱱ ᱨᱮᱱᱟᱜ ᱠᱟᱛᱷᱟ ᱫᱚ ᱚᱠᱚᱭ ᱴᱷᱮᱱ ᱜᱮ ᱵᱟᱹᱱᱩᱜᱼᱟ, ᱥᱟᱱᱛᱟᱲ ᱴᱷᱮᱱ᱾ ᱮᱠᱩᱣᱟᱴᱤᱠ ᱮᱱᱤᱢᱮᱞ, ᱫᱟᱜ ᱨᱮᱱ, ᱞᱮᱸᱰᱮᱫ ᱨᱟᱡᱽ, ᱤᱪᱟᱹᱜ ᱨᱟᱡᱽ, ᱦᱚᱨᱚ ᱨᱟᱡᱽ, ᱛᱟᱭᱟᱱ ᱨᱟᱡᱽ, ᱢᱟᱜᱟᱲ ᱨᱟᱡᱽ, ᱟᱹᱰᱤ ᱠᱤᱪᱷᱩ ᱠᱟᱛᱷᱟ ᱢᱮᱱᱟᱜᱼᱟ᱾ ᱫᱚᱨᱭᱟ ᱵᱷᱤᱛᱨᱤ ᱨᱮᱱ ᱡᱟᱦᱟᱸᱭ ᱠᱟᱱᱟ ᱠᱚ, ᱥᱟᱭᱮᱱᱥ ᱜᱮ ᱢᱮᱢᱮᱱ ᱠᱟᱱᱟᱭ, ᱡᱮᱞᱤ ᱞᱟᱭᱤᱠ ᱥᱴᱨᱟᱠᱪᱟᱨ ᱞᱮᱠᱟ ᱢᱟᱹᱱᱢᱤ ᱯᱟᱹᱭᱞᱟᱹ ᱠᱚ ᱛᱮᱭᱟᱨ ᱞᱮᱱᱟ, ᱥᱟᱭᱮᱱᱥ ᱮ ᱢᱮᱢᱮᱱ ᱠᱟᱱᱟ᱾ ᱟᱢᱟᱜ ᱡᱚᱢᱥᱤᱢ ᱵᱤᱱᱛᱤ ᱢᱮᱢᱮᱱ ᱠᱟᱱᱟᱭ, ᱱᱤᱜᱩᱲᱤᱭᱟᱹ ᱱᱤᱢᱩᱲᱤᱭᱟᱹ ᱯᱟᱹᱭᱞᱟᱹ ᱢᱟᱹᱱᱢᱤ ᱠᱚ ᱡᱚᱱᱚᱢ ᱞᱮᱱᱟ᱾ ᱚᱞ ᱛᱟᱵ ᱟᱯᱮ, ᱥᱮᱬᱟ ᱥᱮᱬᱟ ᱛᱷᱮᱥᱤᱥ ᱯᱮ ᱚᱞᱟ, ᱚᱞ ᱠᱟᱛᱮ ᱦᱟᱸᱰᱮ ᱯᱮ ᱡᱚᱢᱟᱭᱟ ᱟᱨ ᱯᱮ ᱞᱟᱹᱲᱦᱟᱹᱭᱟ ᱟᱨ ᱯᱮ ᱞᱟᱹᱭᱟ, ᱟᱢᱮᱢ ᱢᱟᱨᱮᱭᱟ ᱥᱮ ᱤᱧᱤᱧ ᱢᱟᱨᱮᱭᱟ? ᱟᱢᱮᱢ ᱵᱟᱰᱟᱭᱟ ᱥᱮ ᱤᱧᱤᱧ ᱵᱟᱰᱟᱭᱟ? ᱟᱢᱟᱜ ᱥᱚᱨᱮᱥᱟ ᱥᱮ ᱤᱧᱟᱹᱜ ᱤᱧ ᱥᱚᱨᱮᱥᱟ? ᱟᱯᱮ ᱴᱷᱮᱱ ᱫᱚ ᱚᱱᱟ ᱥᱩᱡᱳᱜᱽ ᱢᱮᱱᱟᱜᱼᱟ᱾ ᱚᱱᱟᱛᱮ ᱱᱮᱜᱮᱴᱤᱵᱷ ᱢᱮᱱᱴᱟᱞᱤᱴᱤ ᱦᱟᱛᱟᱣ ᱨᱮᱱᱟᱜ ᱠᱳᱱᱳ ᱠᱟᱨᱚᱱ ᱜᱮ ᱵᱟᱹᱱᱩᱜᱼᱟ᱾ ᱛᱮᱦᱮᱧ ᱟᱹᱰᱤ ᱜᱟᱱ ᱟᱥᱟ ᱟᱨ ᱵᱷᱚᱨᱥᱟ ᱫᱚᱦᱚ ᱠᱟᱛᱮ, ᱢᱟᱱᱮ, ᱯᱟᱹᱴᱷᱩᱣᱟᱹ ᱜᱟᱶᱛᱟ ᱫᱤᱥᱚᱢ ᱫᱤᱥᱚᱢᱮ ᱫᱟᱬᱟᱱ ᱠᱟᱱᱟ᱾ ᱱᱚᱣᱟ ᱠᱚᱨᱮᱱᱟᱜ ᱱᱩᱱᱟᱹᱜ ᱠᱤᱪᱷᱩ ᱪᱚᱨᱪᱟ ᱨᱮᱱᱟᱜ ᱞᱟᱹᱠᱛᱤ ᱛᱟᱦᱮᱸ ᱠᱟᱱᱟ ᱠᱤ? ᱵᱟᱝ ᱛᱟᱦᱮᱸ ᱠᱟᱱᱟ᱾ ᱟᱨ ᱟᱢ ᱵᱟᱢ ᱵᱩᱡᱮᱫ ᱠᱷᱟᱱ ᱞᱟᱹᱭᱟᱢ, "ᱱᱚᱣᱟ ᱦᱚᱸ ᱛᱮᱦᱮᱧᱟᱜ ᱵᱷᱟᱥᱚᱱ ᱦᱚᱸ ᱵᱮᱠᱟᱨ ᱠᱟᱱᱟ", ᱦᱮᱸ ᱥᱮ ᱵᱟᱝ? ᱟᱢ ᱛᱮᱦᱮᱧ ᱠᱷᱚᱱᱟᱜ, ᱱᱚᱰᱮ ᱠᱷᱚᱱᱟᱜ ᱦᱟᱱᱮ ᱟᱡᱚᱫᱤᱭᱟᱹ ᱵᱩᱨᱩ ᱪᱮᱛᱟᱱ ᱨᱤᱱᱤᱡ ᱛᱟᱹᱨᱩᱵ ᱦᱟᱹᱵᱤᱡ ᱡᱩᱫᱤ ᱵᱟᱢ ᱧᱮᱞ ᱴᱷᱤᱠᱟᱹ ᱫᱟᱲᱮᱭᱟᱜᱼᱟ, ᱱᱚᱰᱮ ᱠᱷᱚᱱ ᱡᱩᱫᱤ ᱚᱱᱟ ᱚᱵᱷᱤᱜᱽᱜᱚᱛᱟ ᱟᱢ ᱵᱟᱝ ᱦᱩᱭᱩᱜ ᱛᱟᱢᱟ, ᱟᱢ ᱫᱚ ᱟᱡᱚᱫᱤᱭᱟᱹ ᱵᱩᱨᱩ ᱧᱮᱧᱮᱞ ᱪᱟᱞᱟᱣ ᱠᱟᱛᱮ, ᱴᱩᱨᱤᱥᱴ ᱪᱟᱞᱟᱣ ᱠᱟᱛᱮ ᱛᱟᱹᱨᱩᱵ ᱴᱷᱮᱱ ᱡᱚᱢ ᱦᱚᱪᱚ᱾ ᱫᱟᱨᱟᱭ ᱠᱟᱱ ᱫᱤᱱ ᱨᱮᱱᱟᱜ ᱵᱤᱯᱚᱫᱽᱡᱚᱱᱚᱠ ᱯᱚᱨᱤᱥᱛᱷᱤᱛᱤ ᱟᱵᱚ ᱴᱷᱮᱱ ᱡᱟᱦᱟᱸ ᱦᱮᱡ ᱢᱟ ᱦᱮᱡ ᱟᱠᱟᱱ ᱜᱮᱭᱟ ᱱᱤᱛᱚᱜ, ᱱᱚᱣᱟ ᱠᱷᱚᱱ ᱟᱨᱦᱚᱸ ᱡᱚᱴᱤᱞ ᱯᱚᱨᱤᱥᱛᱷᱤᱛᱤ ᱥᱮᱴᱮᱨᱚᱜᱼᱟ᱾ ᱱᱚᱣᱟ ᱨᱮᱱᱟᱜ ᱟᱸᱪ ᱡᱩᱫᱤ ᱵᱟᱝ ᱛᱟᱦᱮᱱᱟ, ᱛᱟᱦᱚᱞᱮ ᱛᱮᱦᱮᱧ ᱦᱮᱦᱮᱞᱚᱜ ᱜᱮᱵᱚᱱ ᱛᱟᱦᱮᱱᱟ᱾ ᱟᱵᱚ ᱥᱟᱱᱟᱢ ᱠᱚᱜᱮ ᱡᱟᱦᱟᱸ ᱛᱤᱱᱟᱹᱜ ᱵᱚᱱ ᱜᱟᱞᱢᱟᱨᱟᱣ ᱮᱱᱟ, ᱱᱚᱣᱟ ᱜᱟᱞᱢᱟᱨᱟᱣ ᱚᱲᱟᱜ ᱨᱮ ᱪᱟᱞᱟᱣ ᱠᱟᱛᱮ ᱡᱩᱫᱤ ᱠᱟᱹᱴᱤᱡ ᱪᱩᱞᱩᱝ ᱦᱚᱸ ᱵᱟᱢ ᱩᱭᱦᱟᱹᱨᱟ, ᱟᱨ ᱡᱩᱫᱤ ᱯᱷᱩᱥ ᱢᱮᱱᱛᱮ ᱟᱢᱟᱜ ᱦᱟᱛᱟᱝ ᱠᱷᱚᱱᱟᱜ ᱩᱰᱩᱠ ᱜᱤᱰᱤᱜᱼᱟ, ᱛᱟᱨ ᱢᱟᱱᱮ ᱱᱚᱣᱟ ᱟᱢ ᱫᱚ ᱵᱟᱢ ᱵᱤᱪᱟᱨ ᱵᱤᱥᱞᱮᱥᱚᱱᱟ, ᱟᱨ ᱵᱟᱢ ᱵᱤᱪᱟᱨ ᱵᱤᱥᱞᱮᱥᱚᱱᱟ ᱢᱟᱱᱮ ᱜᱮ ᱟᱢ ᱫᱚ ᱚᱸᱰᱮᱢ ᱛᱟᱦᱮᱸᱭᱟ᱾ ᱡᱚᱛᱚ ᱦᱚᱲ ᱠᱚ ᱞᱟᱦᱟᱜ ᱠᱟᱱᱟ, ᱡᱚᱛᱚ ᱦᱚᱲ ᱠᱚ ᱞᱟᱦᱟᱜ ᱠᱟᱱᱟ, ᱮᱵᱚᱝ ᱡᱟᱦᱟᱸ ᱛᱤᱱᱟᱹᱜ ᱚᱱᱠᱟᱱ ᱡᱟᱦᱟᱸ ᱧᱟᱢ ᱫᱚᱨᱠᱟᱨ, ᱥᱟᱵ ᱫᱚᱨᱠᱟᱨ, ᱦᱟᱛᱟᱣ ᱫᱚᱨᱠᱟᱨ, ᱚᱱᱟ ᱡᱚᱛᱚ ᱦᱟᱛᱟᱣ ᱪᱟᱵᱟ ᱠᱟᱱᱟ᱾ ᱢᱮᱱᱠᱷᱟᱱ ᱱᱚᱣᱟ ᱫᱤᱥᱚᱢ ᱫᱚ ᱟᱵᱚᱱᱟᱜ ᱠᱟᱱᱟ᱾ ᱯᱟᱹᱴᱷᱩᱣᱟᱹ ᱜᱟᱶᱛᱟ ᱵᱳᱭ ᱯᱟᱨᱴ 1 ᱟᱨ ᱯᱟᱨᱴ 2, ᱯᱟᱨᱴ 2 ᱥᱟᱹᱲᱭᱟᱹᱨ ᱨᱮ ᱚᱞ ᱢᱮᱱᱟᱜᱼᱟ ᱤᱧᱟᱹᱜ ᱫᱤᱥᱚᱢ ᱨᱮᱱᱟᱜ ᱠᱟᱛᱷᱟ᱾ ᱵᱟᱭ ᱞᱟᱹᱭ ᱛᱮ ᱯᱟᱹᱴᱷᱩᱣᱟᱹ ᱜᱟᱶᱛᱟ ᱡᱚᱥ ᱜᱮ ᱦᱩᱭᱩᱜ ᱠᱟᱱᱟ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ᱾ ᱡᱟᱹᱛ ᱫᱚ ᱚᱠᱚᱭ ᱠᱟᱱᱟ? ᱱᱮᱥᱚᱱ ᱠᱟᱱᱟᱭ, ᱱᱮᱥᱚᱱ᱾ NATION, ᱱᱮᱥᱚᱱ᱾ ᱡᱟᱛᱤᱭᱚᱛᱟ, ᱡᱟᱹᱛᱤ᱾ ᱡᱟᱛᱤᱭᱚᱛᱟ ᱫᱚ ᱟᱵᱚ ᱫᱚ ᱤᱱᱰᱤᱭᱟᱱ ᱵᱚᱱ ᱚᱞᱚᱜ ᱠᱟᱱᱟ᱾ ᱯᱟᱹᱴᱷᱩᱣᱟᱹ ᱜᱟᱶᱛᱟᱭ ᱞᱟᱹᱭᱫᱟ ᱡᱟᱛᱤᱭᱚᱛᱟ ᱫᱚ ᱥᱟᱱᱛᱟᱲ ᱚᱞᱚᱜᱼᱟ ᱢᱤᱫ ᱫᱤᱱ, ᱥᱟᱱᱛᱟᱲᱟᱜ ᱫᱤᱥᱚᱢ ᱦᱩᱭᱩᱜᱼᱟ ᱢᱤᱫ ᱫᱤᱱ᱾ ᱢᱤᱫᱴᱟᱝ ᱡᱟᱛᱤᱭᱚᱛᱟ ᱫᱚ ᱠᱚᱢᱯᱞᱤᱴᱚᱜᱼᱟ ᱛᱤᱨᱮ? ᱫᱷᱚᱨᱚᱢ, ᱯᱟᱹᱨᱥᱤ, ᱞᱟᱠᱪᱟᱨ, ᱟᱹᱱ ᱟᱹᱨᱤ, ᱥᱚᱨᱵᱚᱯᱚᱨᱤ ᱫᱤᱥᱚᱢ ᱟᱢᱟᱜ ᱡᱩᱫᱤ ᱛᱟᱦᱮᱱ ᱛᱟᱢᱟ᱾ ᱟᱨ ᱡᱷᱚᱛᱚ ᱜᱮᱛᱚ ᱢᱮᱱᱟᱜ ᱛᱟᱢᱟ᱾ ᱢᱟᱱᱮ ᱱᱚᱣᱟ ᱱᱩᱱᱟᱹᱜ ᱠᱮᱴᱮᱡ ᱵᱮᱵᱚᱥᱛᱷᱟ, ᱱᱩᱱᱟᱹᱜ ᱠᱮᱴᱮᱡ ᱫᱷᱚᱨᱚᱢ ᱟᱹᱨᱤᱪᱟᱹᱞᱤ, ᱱᱩᱱᱟᱹᱜ ᱠᱮᱴᱮᱡ ᱫᱷᱚᱨᱚᱢ ᱛᱟᱦᱮᱱ ᱛᱩᱞᱩᱡ ᱦᱚᱸ ᱱᱚᱣᱟ ᱠᱚ ᱞᱮᱵᱮᱫ ᱞᱟᱯᱟ ᱞᱩᱸᱰᱩ ᱪᱟᱵᱟ ᱠᱟᱜ ᱞᱟᱹᱜᱤᱫ ᱤᱱᱰᱤᱭᱟ ᱨᱮ ᱡᱟᱵᱚᱛᱤᱭᱚ ᱵᱮᱵᱚᱥᱛᱷᱟ ᱦᱟᱛᱟᱣ ᱟᱠᱟᱱᱟ᱾ ᱟᱢ ᱛᱮᱦᱮᱧ ᱚᱞᱚᱜ ᱯᱟᱲᱦᱟᱣ ᱠᱟᱱᱟ ᱥᱮ? ᱟᱢ ᱱᱚᱣᱟ ᱠᱩᱠᱞᱤ ᱫᱚᱨᱠᱟᱨ᱾ ᱟᱯᱮ ᱱᱚᱣᱟ ᱠᱩᱠᱞᱤ ᱯᱮ ᱨᱟᱠᱟᱵᱟ᱾ ᱪᱮᱫᱟᱜ ᱯᱮ ᱨᱟᱠᱟᱵᱟ? ᱟᱨᱮ, ᱟᱢᱟᱜ ᱡᱟᱦᱟᱸ ᱫᱤᱥᱚᱢ ᱠᱟᱱᱟ, ᱛᱮᱦᱮᱧ ᱟᱢᱟᱜ ᱫᱤᱥᱚᱢ ᱨᱮ ᱚᱠᱚᱭ ᱴᱟᱠᱟᱭ ᱵᱷᱟᱜᱽ ᱮᱫᱟ? ᱟᱨ ᱚᱠᱚᱭ ᱴᱟᱠᱟ ᱨᱮᱱᱟᱜ ᱵᱮᱵᱚᱥᱛᱷᱟ ᱜᱮ ᱵᱟᱝ ᱮ ᱟᱹᱜᱩ ᱠᱮᱫᱟ? ᱟᱯᱮ 50,000 ᱴᱟᱠᱟ ᱞᱳᱱ ᱦᱟᱛᱟᱣ ᱠᱟᱛᱮ ᱚᱱᱟ ᱵᱟᱯᱮ ᱦᱟᱡᱟᱣ ᱫᱟᱲᱮᱭᱟᱜᱼᱟ᱾